ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚ ᱟᱨ ᱛᱮᱦᱮᱧ ᱫᱚ ᱦᱩᱭᱩᱜ ᱠᱟᱱ ᱛᱟᱞᱮᱭᱟ, ᱢᱟᱱᱮ ᱱᱚᱜᱼᱚᱭ ᱢᱟᱱᱮ ᱱᱚᱰᱮ ᱯᱮ ᱧᱮᱞ ᱫᱟ ᱥᱮ, ᱫᱚᱢᱮ ᱦᱚᱲ ᱠᱚ ᱡᱟᱣᱨᱟ ᱟᱠᱟᱱᱟ᱾ ᱪᱮᱫ ᱞᱟᱹᱜᱤᱫ ᱠᱚ ᱡᱟᱣᱨᱟ ᱟᱠᱟᱱᱟ, ᱢᱟ ᱞᱟᱹᱭ ᱯᱮ? ᱵᱟᱨ ᱦᱚᱲ ᱠᱤᱱ ᱫᱩᱲᱩᱵ ᱟᱠᱟᱱᱟ, ᱧᱮᱞᱮᱫ ᱠᱤᱱ ᱜᱮᱭᱟ ᱯᱮ᱾ ᱩᱱᱠᱤᱱ ᱫᱚ ᱚᱱᱟ ᱧᱮᱞ ᱛᱮᱜᱮ ᱯᱮ ᱵᱩᱡᱽ ᱫᱟ ᱡᱟᱦᱟᱸᱭ ᱠᱚᱫᱚ ᱪᱮᱫ ᱦᱩᱭᱩᱜ ᱠᱟᱱᱟ᱾ ᱟᱨ ᱱᱚᱜᱼᱚᱭ ᱱᱚᱰᱮ ᱫᱚ ᱟᱨᱠᱤ ᱦᱚᱨᱚᱜ ᱪᱤᱱ ᱦᱩᱭᱩᱜ ᱠᱟᱱᱟ᱾ ᱦᱚᱞᱟ ᱫᱚᱠᱚ ᱫᱩᱠᱟᱹᱱᱟ ᱠᱩᱲᱤ ᱜᱤᱫᱽᱨᱟᱹ ᱚᱲᱟᱜ, ᱟᱨ ᱱᱚᱰᱮ ᱫᱚ, ᱟᱨ ᱟᱞᱮ ᱫᱚ ᱠᱚᱲᱟ ᱜᱤᱫᱽᱨᱟᱹ ᱯᱚᱠᱠᱷᱚ ᱠᱟᱱᱟᱞᱮ, ᱢᱟᱱᱮ ᱱᱚᱰᱮ ᱦᱚᱨᱚᱜ ᱪᱤᱱ ᱦᱩᱭᱩᱜ ᱠᱟᱱᱟ ᱠᱚᱲᱟ ᱜᱤᱫᱽᱨᱟᱹ ᱚᱲᱟᱜ᱾ ᱟᱵᱚᱣᱟᱜ ᱢᱟᱱᱮ ᱱᱤᱭᱚᱢ ᱠᱚᱫᱚ ᱟᱹᱰᱤ ᱜᱷᱟᱹᱲᱤᱡ ᱟᱹᱰᱤ ᱢᱟᱱᱮ ᱠᱟᱹᱢᱤ ᱫᱮᱨᱤ ᱫᱮᱨᱤ ᱛᱮ ᱦᱩᱭᱩᱜᱼᱟ, ᱚᱱᱠᱟᱱ ᱜᱮ ᱛᱟᱵᱚᱱᱟ ᱟᱵᱚᱣᱟᱜ ᱱᱤᱭᱚᱢ ᱠᱚᱫᱚ᱾ ᱢᱟᱱᱮ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱱᱚᱜᱼᱚᱭ ᱱᱚᱰᱮ ᱠᱚ ᱦᱮᱡ ᱟᱠᱟᱱᱟ ᱠᱩᱲᱤ ᱜᱤᱫᱽᱨᱟᱹ ᱚᱲᱟᱜ ᱦᱚᱲ, ᱟᱨ ᱦᱚᱞᱟ ᱫᱚᱠᱚ ᱫᱩᱠᱟᱹᱱᱟ᱾ ᱟᱨ ᱚᱱᱛᱮ ᱫᱚ ᱥᱮ ᱡᱟᱦᱟᱸ ᱥᱮᱫ ᱠᱷᱚᱱ ᱵᱟᱹᱦᱩ ᱟᱹᱜᱩᱭᱮ ᱠᱟᱱᱟᱞᱮ, ᱱᱟᱣᱟ ᱵᱟᱹᱦᱩ, ᱩᱱᱠᱩ ᱥᱮᱫ ᱫᱚ ᱥᱩᱫᱷᱩ ᱵᱟᱵᱟ ᱦᱚᱲ ᱜᱮᱠᱚ ᱦᱤᱡᱩᱜᱼᱟ, ᱟᱭᱳ ᱦᱚᱲ ᱫᱚ ᱵᱟᱠᱚ ᱦᱤᱡᱩᱜᱼᱟ᱾ ᱟᱨ ᱱᱚᱜᱼᱚᱭ ᱤᱧ ᱫᱚ ᱥᱮ ᱯᱟᱹᱭᱞᱟᱹᱧ ᱧᱮᱞ ᱮᱫᱟ, ᱢᱟᱱᱮ ᱯᱟᱹᱭᱞᱟᱹ ᱱᱚᱜᱼᱚᱭ ᱡᱮ ᱥᱩᱫᱷᱩ ᱵᱟᱵᱟ ᱦᱚᱲ ᱜᱮᱠᱚ ᱦᱤᱡᱩᱜ ᱠᱟᱱᱟ ᱦᱚᱨᱚᱜ ᱪᱤᱱ, ᱟᱭᱳ ᱦᱚᱲ ᱫᱚ ᱵᱟᱠᱚ ᱦᱤᱡᱩᱜ ᱠᱟᱱᱟ᱾ ᱢᱟᱱᱮ ᱯᱟᱹᱭᱞᱟᱹᱧ ᱧᱮᱞ ᱮᱫᱟ ᱱᱤᱭᱟᱹ ᱫᱚ᱾ ᱟᱨ ᱡᱟᱦᱟᱸ ᱥᱮᱫ ᱦᱩᱭ ᱠᱟᱱᱟ ᱥᱮ, ᱚᱱᱛᱮ ᱫᱚ ᱠᱷᱟᱹᱞᱤ, ᱠᱷᱟᱹᱞᱤ ᱫᱚ ᱵᱟᱝ, ᱡᱷᱚᱛᱚ ᱦᱚᱲ ᱜᱮᱠᱚ ᱪᱟᱞᱟᱜᱼᱟ, ᱟᱭᱳ ᱦᱚᱲ ᱦᱚᱸ ᱵᱟᱵᱟ ᱦᱚᱲ ᱦᱚᱸ ᱡᱷᱚᱛᱚ ᱦᱚᱲ ᱜᱮ᱾ ᱟᱨ ᱚᱱᱛᱮᱱᱟᱜ ᱱᱤᱭᱚᱢ ᱫᱚ ᱚᱱᱠᱟ ᱜᱮᱛᱟ ᱠᱚ ᱥᱮ ᱪᱮᱫ, ᱥᱩᱫᱷᱩ ᱵᱟᱵᱟ ᱦᱚᱲ ᱜᱮ᱾ ᱟᱠᱚ ᱦᱚᱸ ᱵᱟᱵᱟ ᱦᱚᱲ ᱜᱮ ᱡᱟᱹᱱᱤᱡ ᱪᱟᱞᱟᱣ ᱠᱚ ᱞᱟᱹᱭ ᱞᱮᱫᱟ, ᱠᱤᱱᱛᱩ ᱱᱩᱠᱩ ᱫᱚᱠᱚ ᱞᱟᱹᱭᱫᱟ ᱵᱟᱝ, ᱡᱷᱚᱛᱚ ᱦᱚᱲ ᱜᱮᱞᱮ ᱪᱟᱞᱟᱜᱼᱟ᱾ ᱟᱨ ᱱᱚᱜᱼᱚᱭ ᱱᱚᱰᱮ ᱱᱤᱭᱚᱢ ᱠᱚ ᱦᱩᱭᱩᱜ ᱠᱟᱱᱟ, ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱛᱤᱱᱟᱹᱜ ᱜᱷᱟᱹᱲᱤᱡ ᱪᱚ ᱟᱛᱳ ᱠᱚᱨᱮᱱ ᱦᱚᱲ ᱠᱚ ᱡᱟᱣᱨᱟ ᱟᱠᱟᱱᱟ, ᱦᱮᱡ ᱟᱠᱟᱱ ᱛᱟᱠᱚᱣᱟ ᱠᱚ ᱯᱮᱲᱟ ᱠᱚ, ᱟᱨ ᱡᱟᱦᱟᱸᱭ ᱠᱚᱠᱚ ᱦᱮᱡ ᱟᱠᱟᱱᱟ ᱩᱱᱠᱩ ᱦᱚᱸ᱾ ᱟᱨ ᱤᱧ ᱫᱚ ᱥᱮ ᱱᱤᱭᱟᱹ ᱜᱮ ᱯᱟᱹᱭᱞᱟᱹᱧ ᱧᱮᱞ ᱮᱫᱟ, ᱢᱟᱱᱮ ᱦᱚᱸᱜᱼᱚ ᱱᱚᱝᱠᱟ ᱱᱤᱭᱚᱢ ᱠᱚ ᱟᱨᱠᱤ, ᱵᱟᱹᱧ ᱧᱮᱞ ᱠᱟᱫᱟ ᱞᱟᱦᱟ ᱛᱮᱫᱚ᱾ ᱟᱨ ᱢᱟᱱᱮ ᱯᱨᱚᱛᱤᱴᱤ ᱦᱚᱲ ᱢᱟᱱᱮ ᱛᱤᱱᱟᱹᱜ ᱜᱟᱱ ᱠᱚ ᱦᱮᱡ ᱟᱠᱟᱱᱟ ᱥᱮ, ᱡᱷᱚᱛᱚ ᱠᱤᱪᱷᱩ ᱜᱮ ᱡᱟᱦᱟᱱᱟᱜ ᱵᱟᱝ ᱡᱟᱦᱟᱱᱟᱜ ᱠᱚ ᱟᱹᱜᱩ ᱟᱠᱟᱫ ᱜᱮ᱾ ᱦᱚᱭᱛᱳ ᱡᱟᱦᱟᱸᱭ ᱚᱲᱟᱜ ᱦᱚᱲ, ᱢᱟᱱᱮ ᱩᱱᱤ ᱜᱤᱫᱽᱨᱟᱹ ᱯᱮ ᱧᱮᱞᱮ ᱠᱟᱱᱟ ᱥᱮ, ᱱᱩᱭ ᱦᱚᱸ ᱟᱹᱜᱩ ᱠᱟᱫᱟᱭ, ᱠᱟᱨᱚᱱ ᱫᱚ ᱚᱲᱟᱜ ᱨᱮᱱ ᱦᱚᱲ ᱦᱚᱭᱛᱳ ᱵᱟᱠᱚ ᱦᱮᱡ ᱟᱠᱟᱱ ᱛᱟᱠᱚᱣᱟ, ᱵᱚᱲᱚ ᱦᱚᱲ, ᱤᱱᱟᱹ ᱦᱚᱛᱮᱡ ᱛᱮ ᱠᱟᱹᱴᱤᱡ ᱜᱤᱫᱽᱨᱟᱹ ᱦᱚᱸᱠᱚ ᱠᱩᱞ ᱠᱟᱫᱮᱭᱟ᱾ ᱢᱚᱱᱮ ᱦᱚᱭ ᱡᱷᱚᱛᱚ ᱦᱚᱲ ᱠᱚ ᱦᱤᱡᱩᱜᱼᱟ ᱥᱚᱢᱵᱷᱚᱵᱚᱛᱚ, ᱵᱟᱹᱧ ᱵᱩᱡᱽ ᱫᱟᱲᱮᱭᱟᱜ ᱠᱟᱱᱟ, ᱡᱷᱚᱛᱚ ᱦᱚᱲ ᱜᱮᱠᱚ ᱮᱢᱟᱭ ᱠᱟᱱᱟ ᱛᱚ᱾ ᱟᱨ ᱵᱟᱯᱞᱟ ᱦᱚᱸ ᱥᱩᱨ ᱦᱤᱡᱩᱜ ᱠᱟᱱ ᱛᱟᱞᱮᱭᱟ, ᱟᱫᱚ ᱱᱚᱣᱟ ᱫᱚ ᱵᱟᱯᱞᱟ ᱨᱮᱱᱟᱜ ᱥᱟᱹᱜᱩᱱ ᱠᱟᱹᱢᱤ ᱜᱮ ᱦᱩᱭᱩᱜ ᱠᱟᱱᱟ᱾ ᱟᱨ ᱱᱚᱜᱼᱚᱭ ᱛᱤᱱᱟᱹᱜ ᱜᱷᱟᱹᱲᱤᱡ, ᱢᱟᱱᱮ ᱰᱷᱮᱨ ᱫᱮᱨᱤ ᱜᱮ ᱦᱩᱭᱩᱜ ᱛᱟᱵᱚᱱᱟ ᱟᱵᱚᱣᱟᱜ ᱫᱚ᱾ ᱟᱹᱰᱤ ᱜᱷᱟᱹᱲᱤᱡ ᱪᱮᱫ ᱠᱚ, ᱮᱠᱷᱚᱱᱳ ᱢᱤᱫ ᱦᱚᱲ ᱢᱤᱫ ᱦᱚᱲ ᱠᱚ ᱮᱢᱟᱭ ᱠᱟᱱᱟ ᱥᱮ ᱡᱷᱚᱛᱚ ᱦᱚᱲ᱾ ᱟᱨ ᱟᱞᱮ ᱫᱚᱞᱮ ᱠᱚᱭᱚᱜ ᱵᱟᱲᱟ ᱠᱟᱫᱟ, ᱡᱷᱚᱛᱚ ᱦᱚᱲ ᱠᱚ ᱦᱚᱨᱚᱜᱮ ᱠᱟᱱᱟ, ᱮᱢᱟᱭ ᱠᱟᱱᱟ ᱠᱚ, ᱫᱩᱲᱩᱵ ᱵᱟᱲᱟ ᱠᱟᱱᱟᱞᱮ ᱟᱞᱮ ᱫᱚ ᱡᱷᱚᱛᱚ ᱦᱚᱲ ᱜᱮ᱾ ᱟᱨ ᱥᱮ ᱵᱷᱤᱰᱤᱭᱳ ᱯᱚᱨᱤᱥᱠᱟᱨ ᱵᱟᱝ ᱦᱤᱡᱩᱜ ᱠᱟᱱ ᱛᱟᱦᱮᱸᱫ, ᱩᱱ ᱜᱷᱟᱹᱲᱤᱡ ᱠᱟᱹᱴᱤᱡ ᱧᱩᱛ ᱵᱷᱟᱵᱽ, ᱧᱩᱛ ᱜᱮ ᱧᱩᱛ, ᱢᱟᱱᱮ ᱧᱩᱛ ᱜᱮ ᱧᱮᱞᱚᱜ ᱠᱟᱱ ᱛᱟᱦᱮᱸᱫ᱾ ᱟᱨ ᱮᱢᱱᱤ ᱛᱮᱠᱚ ᱪᱮᱛᱟᱱ ᱨᱮᱠᱚ ᱪᱷᱟᱢᱰᱟ ᱠᱟᱫᱟ ᱥᱮ ᱧᱩᱛ ᱜᱮ ᱧᱮᱞᱚᱜ ᱠᱟᱱ ᱛᱟᱦᱮᱸᱫ᱾ ᱴᱷᱤᱠ ᱢᱚᱛᱚ ᱯᱚᱨᱤᱥᱠᱟᱨ ᱫᱚ ᱵᱟᱝ ᱧᱮᱞᱚᱜ ᱠᱟᱱᱟ᱾ ᱟᱨ ᱱᱚᱜᱼᱚᱭ ᱧᱮᱞ ᱯᱮ, ᱱᱤᱛᱚᱜ ᱞᱟᱭᱤᱴ ᱠᱚ ᱡᱩᱞ ᱠᱮᱫᱟ, ᱱᱤᱛᱚᱜ ᱫᱚ ᱮᱠᱫᱚᱢ ᱯᱚᱨᱤᱥᱠᱟᱨ ᱧᱮᱞᱚᱜ ᱠᱟᱱᱟ, ᱟᱹᱰᱤ ᱪᱮᱨᱦᱟ᱾ ᱟᱨ ᱠᱟᱹᱴᱤᱡ ᱥᱩᱨᱤᱧ ᱦᱮᱡ ᱟᱠᱟᱱᱟ ᱱᱤᱛᱚᱜ ᱫᱚ, ᱮᱢᱚᱱ ᱩᱫᱽᱜᱟᱹᱨ ᱵᱩᱡᱷᱟᱹᱜ ᱠᱟᱱᱟ ᱱᱚᱣᱟ ᱵᱷᱤᱛᱨᱤ ᱨᱮ, ᱢᱟᱱᱮ ᱮᱠᱫᱚᱢ ᱟᱹᱲᱤᱥ ᱜᱮ᱾ ᱢᱟᱱᱮ ᱵᱟᱵᱟ ᱛᱟᱞᱮ, ᱵᱟᱵᱟ ᱫᱚ ᱪᱷᱳᱴᱳ ᱜᱮᱭᱟᱭ ᱥᱮ, ᱩᱱᱤ ᱦᱚᱸ ᱫᱚᱢᱮ ᱩᱫᱽᱜᱟᱹᱨᱮ ᱠᱟᱱᱟ, ᱫᱚᱢᱮ ᱜᱳᱞᱮᱫ ᱛᱟᱦᱮᱸᱜ ᱮ᱾ ᱢᱤᱫ ᱜᱷᱟᱹᱲᱤᱡ ᱜᱮᱞᱤᱧ ᱛᱟᱦᱮᱸ ᱠᱟᱱᱟ, ᱢᱟᱱᱮ ᱪᱮᱛᱟᱱ ᱨᱮᱦᱚᱸ ᱠᱚ ᱪᱷᱟᱢᱰᱟ ᱠᱟᱫᱟ ᱥᱮ᱾ ᱟᱨ ᱧᱮᱞ ᱯᱮ ᱪᱮᱫ ᱞᱮᱠᱟ ᱱᱤᱭᱚᱢ ᱛᱟᱠᱚ, ᱛᱩᱞᱮ ᱠᱟᱱᱟ ᱠᱚ, ᱵᱟᱠᱚ ᱛᱩᱞ ᱫᱟᱲᱮᱭᱟᱭ ᱠᱟᱱᱟ᱾ ᱟᱨ ᱚᱱᱛᱮᱱᱟᱜ ᱱᱤᱭᱚᱢ ᱫᱚ ᱠᱟᱹᱴᱤᱡ ᱟᱞᱟᱫᱟ ᱜᱮᱭᱟ, ᱢᱟᱱᱮ ᱵᱮᱥ ᱢᱚᱡᱟᱨ ᱦᱚᱸ ᱵᱩᱡᱷᱟᱹᱜ ᱠᱟᱱᱟ ᱟᱨ ᱠᱟᱹᱴᱤᱡ ᱤᱭᱟᱹ ᱦᱚᱸ ᱵᱩᱡᱷᱟᱹᱜᱼᱟ, ᱢᱟᱱᱮ ᱠᱚ ᱜᱷᱚᱲᱟᱜᱼᱟ᱾ ᱧᱮᱞ ᱯᱮ ᱪᱮᱫ ᱞᱮᱠᱟ, ᱦᱮᱸ, ᱩᱱᱤ ᱪᱮᱫ ᱞᱮᱠᱟᱭ ᱤᱭᱟᱹᱭ ᱠᱟᱱᱟ, ᱢᱟᱱᱮ ᱛᱚᱞᱮ ᱠᱟᱱᱟᱭ, ᱢᱮᱫᱦᱟ, ᱢᱮᱫ ᱠᱚ ᱡᱷᱚᱛᱚ ᱮᱥᱮᱨᱮᱫ ᱛᱟᱭᱟ᱾ ᱢᱟᱱᱮ ᱵᱮᱥ ᱢᱚᱡᱟᱨ ᱦᱚᱸ ᱟᱨ ᱠᱟᱹᱴᱤᱡ ᱤᱭᱟᱹ ᱦᱚᱸ ᱵᱩᱡᱷᱟᱹᱜᱼᱟ ᱡᱚᱠᱷᱚᱱ ᱠᱚ ᱜᱷᱚᱲᱟᱜᱼᱟ᱾ ᱱᱤᱛᱚᱜ ᱫᱚ ᱴᱷᱤᱠ ᱜᱮ ᱵᱩᱡᱷᱟᱹᱜ ᱠᱟᱱᱟ, ᱞᱟᱸᱫᱟ ᱞᱟᱸᱫᱟ ᱡᱷᱚᱛᱚ ᱠᱤᱪᱷᱩ ᱜᱮ᱾ ᱢᱟᱱᱮ ᱡᱮ ᱡᱟᱨ ᱫᱤᱥᱚᱢ ᱨᱮᱱᱟᱜ ᱡᱮ ᱡᱟᱨ ᱱᱤᱭᱚᱢ ᱛᱟᱵᱚ ᱥᱮ, ᱟᱵᱚ ᱥᱟᱱᱛᱟᱲᱟᱜ ᱛᱚ ᱟᱹᱰᱤ ᱨᱚᱠᱚᱢ ᱱᱤᱭᱚᱢ ᱢᱮᱱᱟᱜ ᱛᱟᱵᱚᱱᱟ᱾ ᱟᱨ ᱱᱚᱜᱼᱚᱭ ᱧᱮᱞ ᱯᱮ, ᱪᱮᱫ ᱞᱮᱠᱟ ᱡᱷᱚᱛᱚ ᱦᱚᱲ ᱛᱮᱠᱚ ᱨᱚᱲᱟᱭ ᱠᱟᱱᱟ, ᱪᱮᱫ ᱠᱚᱪᱚ ᱵᱮᱥ ᱠᱚ ᱢᱮᱛᱟᱭ ᱠᱟᱱᱟ᱾ ᱟᱨ ᱠᱚ ᱛᱚᱞᱮ ᱠᱟᱱᱟ, ᱛᱚᱞ ᱵᱟᱠᱚ ᱜᱟᱱ ᱫᱟ ᱴᱷᱤᱠ ᱴᱷᱟᱠ ᱦᱟᱯᱮ᱾ ᱟᱨ ᱧᱮᱞ ᱠᱚᱯᱮ, ᱦᱮᱸ᱾ ᱟᱨ ᱱᱤᱭᱟᱹ ᱱᱤᱭᱚᱢ ᱦᱚᱸ ᱥᱮ ᱤᱧ ᱫᱚ ᱯᱳᱭᱞᱳᱧ ᱧᱮᱞ ᱫᱟ, ᱞᱟᱦᱟ ᱫᱚ ᱵᱟᱹᱧ ᱧᱮᱞ ᱵᱟᱲᱟ ᱟᱠᱟᱫᱟ᱾ ᱟᱨ ᱱᱚᱜᱼᱚᱭ ᱧᱮᱞ ᱯᱮ ᱪᱮᱫ ᱞᱮᱠᱟ᱾ ᱟᱨ ᱰᱟᱸᱰᱟ ᱨᱮᱦᱚᱸ ᱢᱤᱫ ᱦᱚᱲᱮ ᱛᱚᱞᱮ ᱠᱟᱱᱟ ᱟᱨ ᱢᱮᱫᱦᱟ ᱨᱮ ᱢᱤᱫ ᱦᱚᱲᱮ ᱛᱚᱞᱮ ᱠᱟᱱᱟ᱾ ᱟᱨ ᱪᱮᱫ ᱞᱮᱠᱟ ᱠᱚ ᱫᱮᱡ ᱟᱫᱮᱭᱟ ᱧᱮᱞ ᱯᱮ, ᱡᱷᱚᱛᱚ ᱦᱚᱲ ᱠᱚ ᱜᱷᱚᱲᱟᱜᱼᱟ, ᱚᱱᱠᱟ ᱱᱤᱭᱚᱢ ᱛᱟᱠᱚ ᱥᱮ ᱪᱮᱫ᱾ ᱡᱟᱭᱦᱳᱠ, ᱱᱚᱣᱟ ᱫᱚ ᱟᱵᱚᱣᱟᱜ ᱱᱤᱭᱚᱢ ᱠᱟᱱ ᱛᱟᱵᱚᱱᱟ ᱡᱷᱚᱛᱚ ᱦᱚᱲ ᱜᱮ᱾ ᱡᱮ ᱡᱟᱨ ᱫᱤᱥᱚᱢ ᱨᱮᱱᱟᱜ ᱱᱤᱭᱚᱢ ᱛᱟᱵᱚ, ᱚᱱᱟ ᱠᱚᱫᱚ ᱨᱟᱹᱜᱤ ᱟᱹᱲᱤᱥ ᱠᱟᱛᱮ ᱫᱚ ᱵᱟᱝ ᱜᱟᱱᱚᱜᱼᱟ, ᱡᱷᱚᱛᱚ ᱞᱟᱸᱫᱟ ᱞᱟᱸᱫᱟ ᱛᱮ ᱯᱟᱨᱚᱢ ᱦᱩᱭᱩᱜᱼᱟ᱾ ᱢᱟᱱᱮ ᱵᱮᱥ ᱢᱚᱡᱟᱨ ᱦᱚᱸ ᱵᱩᱡᱷᱟᱹᱜ ᱠᱟᱱᱟ ᱟᱨ ᱠᱟᱹᱴᱤᱡ ᱪᱮᱫᱠᱟ ᱪᱚ ᱵᱩᱡᱷᱟᱹᱜ ᱠᱟᱱᱟ, ᱢᱟᱱᱮ ᱵᱟᱨ ᱯᱮ ᱦᱚᱲ ᱠᱚ ᱜᱷᱚᱲᱟᱜᱼᱟ ᱥᱮ᱾ ᱟᱫᱚ ᱡᱟᱭᱦᱳᱠ, ᱚᱱᱟ ᱠᱚ ᱯᱟᱨᱚᱢ ᱠᱟᱛᱮ ᱱᱚᱜᱼᱚᱭ ᱟᱨᱦᱚᱸ ᱮᱠᱷᱚᱱᱳ ᱵᱟᱹᱠᱤ ᱢᱮᱱᱟᱜ ᱠᱚᱜᱮᱭᱟ ᱦᱚᱲ, ᱚᱱᱟ ᱠᱚᱠᱚ ᱮᱢᱟᱭ ᱠᱟᱱᱟ᱾ ᱟᱨ ᱩᱱᱤ ᱫᱚ ᱦᱩᱭᱩᱜ ᱠᱟᱱᱟᱭ ᱥᱳᱱᱟ ᱟᱡ ᱡᱮᱴᱷᱟ, ᱟᱨ ᱥᱳᱱᱟ ᱟᱡ ᱵᱟᱵᱟᱭ ᱜᱚᱲᱚ ᱠᱟᱣᱫᱮᱭᱟ, ᱫᱩᱲᱩᱵ ᱜᱚᱲᱚ᱾ ᱯᱟᱱᱛᱮ ᱠᱟᱱᱟ ᱠᱤᱱ ᱢᱤᱫ ᱥᱟᱶᱛᱮ᱾ ᱟᱨ ᱥᱳᱱᱟ ᱯᱮ ᱧᱮᱞᱮ ᱠᱟᱱᱟ ᱪᱮᱫ ᱞᱮᱠᱟᱭ ᱨᱟᱜ ᱫᱟ, ᱤᱧ ᱵᱟᱭ ᱛᱟᱦᱮᱱ ᱠᱟᱱᱟ, ᱩᱫᱽᱜᱟᱹᱨ ᱵᱩᱡᱷᱟᱹᱜ ᱠᱟᱱᱟ᱾ ᱟᱫᱚᱧ ᱪᱟᱞᱟᱣᱮᱱ ᱛᱤᱧ ᱟᱹᱜᱩ ᱠᱮᱫᱮᱭᱟ᱾ ᱟᱨ ᱱᱚᱛᱮ ᱨᱮᱫᱚ ᱯᱮ ᱧᱮᱞ ᱫᱟ ᱪᱮᱫ ᱠᱟᱱᱟ, ᱢᱟᱱᱮ ᱧᱮᱞ ᱛᱮᱜᱮ ᱯᱮ ᱵᱩᱡᱽ ᱫᱟ ᱟᱵᱚᱣᱟᱜ ᱫᱚ ᱱᱚᱣᱟ ᱢᱮᱱᱟᱜ ᱛᱟᱵᱚᱱ ᱜᱮᱭᱟ, ᱱᱚᱣᱟ ᱪᱷᱟᱲᱟ ᱵᱟᱝ ᱥᱚᱢᱯᱩᱨᱱᱚᱜᱼᱟ᱾ ᱵᱚᱸᱜᱟ ᱵᱩᱨᱩ ᱛᱟᱢ ᱟᱨ ᱱᱚᱣᱟ ᱧᱮᱞ ᱧᱮᱯᱮᱞ, ᱡᱚᱢ ᱧᱩ, ᱢᱟᱱᱮ ᱟᱵᱚᱣᱟᱜ ᱫᱚ ᱥᱚᱢᱚᱥᱛᱚ ᱠᱟᱹᱢᱤ ᱨᱮᱜᱮ ᱦᱚᱸᱜᱼᱚ ᱱᱚᱣᱟ ᱫᱚ ᱛᱟᱦᱮᱱ ᱛᱟᱵᱚᱱ ᱜᱮᱭᱟ ᱦᱟᱺᱰᱤ᱾ ᱟᱨ ᱱᱚᱰᱮ ᱦᱟᱺᱰᱤ ᱠᱚ ᱪᱟᱞᱟᱣᱮᱫᱟ᱾ ᱛᱚ ᱦᱟᱺᱰᱤ ᱪᱟᱞᱟᱣ ᱥᱚᱢᱚᱭ ᱱᱚᱛᱮ ᱞᱤᱧ ᱦᱮᱡ ᱠᱟᱱᱟ, ᱞᱟᱹᱭ ᱫᱟᱞᱤᱧ ᱦᱟᱯᱮ ᱠᱟᱹᱡ ᱞᱤᱧ ᱵᱷᱤᱰᱤᱭᱳ ᱯᱮᱜᱮ᱾ ᱱᱩᱠᱩ ᱫᱚ ᱡᱷᱚᱛᱚ ᱢᱟᱢᱤ ᱛᱟᱠᱚ ᱠᱚ ᱦᱩᱭᱩᱜ ᱛᱤᱧᱟᱹ᱾ ᱟᱨ ᱱᱚᱜᱼᱚᱭ ᱪᱮᱫ ᱞᱮᱠᱟ ᱪᱟᱞᱟ ᱠᱤᱱ ᱫᱷᱩᱨᱟᱹᱣ ᱠᱟᱱᱟ᱾ ᱱᱚᱣᱟ ᱫᱚ ᱥᱮ ᱞᱚᱞᱚ ᱫᱟᱜ ᱨᱮᱠᱚ ᱪᱟᱞᱟᱭᱮᱫᱟ, ᱢᱟᱱᱮ ᱟᱠᱚ ᱦᱚᱸ ᱚᱱᱠᱟ ᱠᱚ ᱮᱢᱟᱜ ᱠᱚ ᱛᱟᱦᱮᱸᱫ ᱥᱮ ᱪᱮᱫ ᱞᱚᱞᱚ ᱫᱟᱜ ᱨᱮ, ᱤᱱᱟᱹ ᱦᱚᱛᱮᱡ ᱛᱮ ᱟᱠᱚ ᱦᱚᱸ ᱞᱚᱞᱚ ᱫᱟᱜ ᱨᱮᱜᱮ ᱠᱚ ᱪᱟᱞᱟᱭᱮᱫᱟ᱾ ᱟᱨ ᱟᱹᱰᱤ ᱩᱥᱛᱟᱹᱨ ᱢᱟᱱᱮ ᱮᱛᱚ ᱞᱚᱞᱚ ᱜᱮᱭᱟ ᱥᱮ ᱵᱷᱟᱜᱮ ᱴᱷᱤᱠ ᱵᱟᱹᱠᱤᱱ ᱪᱟᱞᱟᱣ ᱫᱟᱲᱮᱭᱟᱜ ᱠᱟᱱᱟ, ᱫᱚᱢᱮ ᱞᱚᱞᱚ ᱜᱮ᱾ ᱟᱨ ᱧᱩ ᱵᱟᱲᱟ ᱛᱮᱫᱚ ᱥᱮ ᱨᱮᱭᱟᱲ ᱪᱟᱵᱟᱭᱮᱱᱟ, ᱢᱟᱱᱮ ᱠᱟᱹᱢᱤ ᱜᱮ ᱮᱛᱚ ᱫᱮᱨᱤᱭᱮᱱᱟ, ᱧᱩ ᱵᱟᱲᱟ ᱛᱮᱜᱮ ᱨᱮᱭᱟᱲ ᱪᱟᱵᱟᱭᱮᱱᱟ᱾ ᱵᱮᱠᱟᱨ ᱵᱮᱠᱟᱨ ᱩᱱᱟᱹᱜ ᱞᱚᱞᱚ ᱫᱟᱜ ᱨᱮᱠᱤᱱ ᱪᱟᱞᱟᱣ ᱠᱮᱫᱟ, ᱛᱤ ᱜᱮ ᱤᱭᱟᱹᱭᱮᱱ ᱛᱟᱹᱠᱤᱱᱟ᱾ ᱟᱨ ᱱᱚᱜᱼᱚᱭ ᱯᱮ ᱧᱮᱞ ᱮᱫᱟ ᱪᱮᱫ ᱞᱮᱠᱟ ᱢᱟᱱᱮ ᱩᱫᱽᱜᱟᱹᱨ ᱛᱮ ᱜᱷᱟᱢᱟ ᱜᱷᱟᱢᱤ ᱵᱩᱡᱷᱟᱹᱜ ᱠᱟᱱᱟ, ᱥᱳᱱᱟ ᱦᱚᱸ ᱟᱹᱲᱤᱥ ᱜᱮ ᱵᱩᱡᱷᱟᱹᱣ ᱮᱫᱟᱭ, ᱢᱟᱱᱮ ᱩᱫᱽᱜᱟᱹᱨ ᱠᱟᱱ ᱜᱮᱭᱟ ᱵᱷᱟᱜᱮ ᱜᱮ᱾ ᱟᱨ ᱮᱱᱟᱱ ᱫᱚ ᱥᱮ ᱵᱷᱤᱰᱤᱭᱳ ᱛᱩᱞᱟᱹᱣ ᱜᱤᱧ ᱦᱤᱲᱤᱧ ᱠᱮᱫᱟ, ᱱᱤᱛᱚᱜ ᱫᱚ ᱪᱮᱫ ᱞᱮᱠᱟ ᱪᱚᱞᱤᱧ ᱧᱮᱞᱚᱜ ᱠᱟᱱᱟ ᱵᱷᱟᱜᱮ ᱵᱟᱝ, ᱢᱟᱱᱮ ᱟᱫᱚ ᱵᱷᱟᱜᱮ ᱵᱟᱭ ᱵᱩᱡᱷᱟᱹᱜ ᱠᱟᱱᱟ, ᱟᱹᱰᱤ ᱜᱷᱟᱹᱲᱤᱡ ᱦᱩᱭᱱᱟ ᱥᱮ᱾ ᱟᱨ ᱥᱳᱱᱟ ᱧᱮᱞᱮᱯᱮ, ᱠᱚᱨᱱᱚᱭ ᱧᱟᱢ ᱞᱮᱠᱷᱟᱱ ᱥᱮ ᱫᱚᱢᱮ ᱦᱮᱢ ᱠᱚᱜᱼᱟᱭ ᱟᱨ ᱜᱩᱸᱜᱩᱫ ᱩᱛᱟᱹᱨᱚᱜᱼᱟᱭ ᱮᱠᱫᱚᱢ, ᱩᱱᱤ ᱴᱷᱮᱱ ᱫᱚ ᱪᱮᱫ ᱞᱮᱠᱟ ᱪᱚᱭ ᱵᱩᱡᱟ᱾ ᱵᱷᱟᱜᱮ ᱴᱷᱤᱠ ᱡᱟᱹᱱᱤᱡ ᱟᱹᱰᱤ ᱟᱨᱟᱢ᱾ ᱠᱟᱱ ᱛᱟᱭᱟ ᱵᱟᱵᱟ, ᱦᱤᱥᱟᱹᱵ ᱛᱟᱭ ᱢᱮ ᱪᱮ᱾ ᱱᱤᱭᱟᱹ ᱯᱚᱭᱥᱟ ᱠᱚᱫᱚ ᱚᱸᱰᱮ ᱦᱩᱭ ᱠᱟᱱ ᱛᱟᱭᱟ ᱟᱨ ᱮᱢ ᱦᱚᱴᱚᱣᱟᱞᱤᱧ ᱠᱟᱱᱟ ᱱᱤᱛᱚᱜ᱾ ᱢᱟᱥᱮ ᱥᱳᱱᱟ, 20, 40, 50, ᱵᱟᱨᱭᱟ 20 ᱴᱟᱠᱟ ᱱᱳᱴ ᱢᱮᱱᱟᱜ ᱛᱟᱭᱟ᱾ ᱡᱟᱭᱦᱳᱠ, ᱛᱤᱱᱟᱹᱜ ᱪᱚ ᱩᱱᱤ ᱵᱟᱭ ᱮᱢᱚᱜ ᱠᱟᱱᱟ᱾ ᱵᱟᱭ ᱦᱤᱥᱟᱹᱵ ᱦᱚᱪᱚᱣᱟᱹᱧ ᱠᱟᱱᱟ ᱛᱤᱱᱟᱹᱜ᱾ 20 20 40, 50 60 70 ᱴᱟᱠᱟ᱾ ᱢᱳᱴ 70 ᱴᱟᱠᱟ᱾ ᱱᱚᱣᱟ ᱞᱟᱹᱰᱩ ᱡᱚᱢ ᱢᱮ, ᱟᱢᱟᱜ ᱞᱟᱹᱰᱩ ᱡᱚᱢ᱾ ᱟᱢᱟᱜ ᱞᱟᱹᱰᱩ ᱡᱚᱢ ᱦᱩᱭ ᱠᱟᱱ ᱛᱟᱢᱟ᱾ ᱚᱲᱟᱜ ᱞᱟᱝ ᱵᱟᱭᱟ ᱪᱚ᱾ ᱱᱤᱛᱚᱜ ᱥᱮ ᱧᱤᱫᱟᱹ ᱠᱟᱱᱟ ᱟᱨ ᱫᱟᱠᱟ ᱠᱚᱞᱮ ᱡᱚᱢ ᱠᱟᱫᱟ ᱟᱞᱮ ᱫᱚ ᱡᱷᱚᱛᱚ ᱦᱚᱲ ᱠᱚ, ᱚᱱᱟᱛᱮ ᱟᱞᱮ ᱫᱚ ᱯᱮᱲᱟ ᱠᱚᱫᱚ ᱟᱹᱣᱨᱤ ᱠᱚ ᱡᱚᱢ ᱦᱟᱛᱟᱲᱟ᱾ ᱟᱞᱮ ᱫᱚ ᱜᱤᱫᱽᱨᱟᱹ ᱦᱚᱛᱮᱡ ᱛᱮ ᱱᱚᱣᱟ ᱫᱷᱟᱨᱮ ᱜᱮᱞᱮ ᱡᱚᱢ ᱦᱟᱛᱟᱲ ᱠᱮᱫᱟ᱾ ᱟᱨ ᱠᱚᱱᱚ ᱛᱟᱠᱚᱣᱟᱜ ᱚᱲᱟᱜ ᱨᱮᱜᱮ ᱜᱤᱛᱤᱡ ᱦᱩᱭ ᱠᱟᱱᱟ ᱱᱤᱛᱚᱜ ᱫᱚ, ᱢᱟᱱᱮ ᱟᱞᱮ ᱫᱷᱟᱨᱮ ᱫᱚ ᱟᱹᱣᱨᱤ ᱞᱤᱧ ᱪᱟᱞᱟᱜᱼᱟ, ᱠᱚᱱᱚ ᱛᱟᱠᱚ ᱥᱩᱨ ᱨᱮᱜᱮ ᱛᱟᱞᱮ ᱚᱲᱟᱜ᱾ ᱟᱫᱚ ᱱᱚᱛᱮ ᱨᱮᱜᱮ ᱡᱷᱚᱛᱚ ᱦᱚᱲ ᱢᱮᱱᱟᱜ ᱞᱮᱭᱟ ᱟᱨ ᱥᱳᱱᱟ ᱫᱚᱢᱮ ᱠᱷᱮᱞ ᱠᱟᱱᱟ, ᱚᱲᱟᱜ ᱤᱧ ᱤᱫᱤ ᱞᱮᱫᱮᱭᱟ, ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱᱛᱮ ᱟᱨᱠᱤ ᱡᱟᱢᱟ ᱠᱚᱧ ᱦᱚᱨᱚᱜ ᱟᱹᱜᱩᱣᱟᱫᱮᱭᱟ᱾ ᱫᱚᱢᱮ ᱵᱟᱭᱨᱮ ᱨᱮ ᱠᱷᱮᱞᱮᱫ ᱛᱟᱦᱮᱸᱫ, ᱱᱩᱭ ᱢᱟ ᱡᱟᱹᱯᱤᱫ ᱜᱮ ᱵᱟᱝ ᱥᱟᱱᱟᱭᱮ ᱠᱟᱱᱟ ᱠᱟᱹᱴᱤᱡ ᱦᱚᱸ, ᱥᱟᱨᱟᱫᱤᱱᱮ ᱡᱟᱹᱯᱤᱫ ᱟᱠᱟᱫᱟ ᱮᱱᱟᱱ᱾ ᱟᱨ ᱠᱷᱮᱞ ᱠᱟᱱᱟᱭ, ᱱᱚᱜᱼᱚᱭ ᱠᱷᱮᱞ ᱠᱟᱱ ᱜᱮᱭᱟᱭ᱾